हमारे सामने निकल कर सामने आए। अभी जो जो टीम वाले सामने डिफेंडिंग चैंपियन सोनू ᱱᱟᱯᱟᱭ ᱜᱮᱭᱟ ᱯᱮ? ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ, ᱱᱚᱣᱟ ᱟᱹᱭᱩᱵ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱛᱮᱦᱮᱧ ᱤᱧ ᱦᱮᱡ ᱦᱟᱹᱡᱤᱨ ᱠᱟᱱᱟ ᱚᱠᱟ ᱫᱚ ᱦᱟᱨᱟᱯᱩᱫᱟᱹ MSD international champion trophy cricket ᱚᱠᱟ ᱫᱚ ᱱᱚᱰᱮ ᱦᱩᱭᱩᱜ ᱠᱟᱱᱟ᱾ ᱟᱨ ᱚᱱᱟ ᱫᱚ ᱛᱮᱦᱮᱧ ᱫᱚ ᱯᱷᱟᱭᱱᱟᱞ ᱰᱮ ᱠᱟᱱᱟ, ᱜᱨᱮᱱᱰ ᱯᱷᱤᱱᱟᱞᱮ ᱛᱷᱚᱲᱟ ᱛᱟᱭᱚᱢ ᱠᱷᱟᱱ ᱜᱮ ᱦᱩᱭᱩᱜᱼᱟ᱾ ᱟᱨ ᱵᱟᱱᱟᱨ ᱫᱚᱞ ᱨᱮᱱ ᱜᱮ, ᱵᱮᱝᱜᱚᱞ ᱨᱮᱱ ᱠᱚ ᱪᱷᱟᱠᱟᱣ ᱥᱟᱨᱮᱡ ᱠᱟᱱᱟ ᱟᱨ ᱯᱨᱤᱯᱟᱨᱮᱥᱚᱱ ᱫᱚ ᱪᱟᱞᱟᱜ ᱠᱟᱱᱟ, ᱵᱚᱱ ᱧᱮᱞ ᱫᱟᱲᱮᱭᱟᱜᱼᱟ᱾ ᱜᱚᱴᱟ ᱯᱨᱤᱯᱟᱨᱮᱥᱚᱱ ᱦᱩᱭᱩᱜ ᱠᱟᱱᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱱᱚᱣᱟ ᱠᱷᱮᱞᱟ ᱱᱟᱦᱟᱜ ᱮᱦᱚᱵᱚᱜᱼᱟ᱾ ᱟᱫᱚ ᱠᱚᱱᱴᱤᱱᱤᱭᱩ ᱛᱟᱦᱮᱱ ᱛᱟᱵᱚᱱ ᱯᱮ ᱵᱷᱤᱰᱤᱭᱳ ᱨᱮ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱱᱚᱰᱮ ᱵᱟᱱᱟᱨ ᱴᱨᱚᱯᱷᱤ ᱢᱮᱱᱟᱜᱼᱟ, ᱪᱟᱢᱯᱤᱭᱟᱱᱥ ᱴᱨᱚᱯᱷᱤ ᱟᱨ ᱨᱟᱱᱟᱨᱥ ᱟᱯ ᱴᱨᱚᱯᱷᱤ᱾ ᱱᱚᱰᱮ ᱯᱷᱤᱞᱰ ᱛᱟᱞᱟ ᱨᱮᱠᱚ ᱟᱹᱜᱩ ᱦᱟᱹᱡᱤᱨ ᱠᱟᱜᱼᱟ᱾ ᱢᱤᱫ ᱜᱷᱟᱹᱲᱤ ᱛᱟᱭᱚᱢ ᱠᱷᱟᱱ ᱜᱮ ᱱᱚᱰᱮ ᱢᱤᱫᱴᱮᱱ ᱯᱨᱳᱜᱨᱟᱢ ᱮᱨᱮᱧᱡᱚᱜᱼᱟ᱾ ᱟᱨ ᱱᱚᱣᱟ ᱫᱚ LCD ᱠᱟᱱᱟ, ᱥᱟᱭᱠᱮᱞ ᱠᱟᱱᱟ ᱯᱟᱥᱮ᱾ ᱱᱚᱣᱟ ᱫᱚ ᱚᱠᱚᱭ ᱠᱚᱪᱚ ᱵᱮᱥᱴ ᱯᱞᱮᱭᱟᱨ ᱠᱚ ᱪᱤᱞᱤ ᱠᱚ ᱩᱱᱠᱩ ᱠᱚ ᱮᱢᱟᱣ ᱠᱚᱣᱟ᱾ ᱟᱫᱚ ᱧᱮᱞ ᱦᱚᱪᱚ ᱵᱚᱱᱟ ᱱᱟᱦᱟᱜ ᱱᱚᱣᱟ ᱯᱨᱟᱭᱤᱡᱽ ᱰᱤᱥᱴᱨᱤᱵᱤᱭᱩᱥᱚᱱ ᱥᱚᱢᱚᱭ ᱦᱚᱸᱧ ᱧᱮᱞ ᱦᱚᱪᱚ ᱵᱚᱱᱟ᱾ ᱟᱫᱚ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ ᱵᱷᱤᱰᱤᱭᱳ ᱨᱮ᱾ ᱟᱨ ᱛᱮᱦᱮᱧᱟᱜ ᱚᱠᱟᱴᱟᱜ ᱫᱚ ᱜᱨᱮᱱᱰ ᱯᱷᱤᱱᱟᱞᱮ ᱢᱮᱪ ᱦᱩᱭᱩᱜᱼᱟ ᱟᱞᱤᱯᱩᱨ ᱫᱩᱣᱟᱨ ᱟᱨ ᱥᱤᱞᱤᱜᱩᱲᱤ, ᱩᱱᱠᱩ ᱛᱟᱞᱟᱨᱮ ᱵᱟᱱᱟᱨ ᱫᱚᱞ ᱨᱮᱱ ᱜᱮ ᱵᱮᱝᱜᱚᱞ ᱨᱮᱱ ᱠᱚ ᱪᱷᱟᱠᱟᱣ ᱥᱟᱨᱮᱡ ᱠᱟᱱᱟ᱾ ᱱᱚᱜᱼᱚ ᱱᱚᱝᱠᱟ᱾ ᱟᱨ ᱱᱚᱜᱼᱚᱭ ᱯᱷᱤᱞᱰ ᱵᱮᱲᱦᱟᱭ ᱛᱮ ᱚᱞᱨᱮᱰᱤ ᱦᱚᱲ ᱠᱚ ᱦᱮᱡ ᱯᱮᱨᱮᱡ ᱮᱱᱟ, ᱜᱚᱴᱟ ᱯᱷᱤᱞᱰ ᱵᱮᱲᱦᱟᱭ ᱛᱮᱵᱚᱱ ᱧᱮᱞ ᱫᱟᱲᱮᱭᱟᱠᱚ ᱠᱟᱱᱟ᱾ ᱟᱫᱚ ᱚᱱᱟᱛᱮᱧ ᱱᱮᱦᱚᱨᱤᱧ ᱫᱚᱦᱚᱭᱮᱫ ᱠᱟᱱᱟ, ᱡᱮᱢᱚᱱ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ, ᱛᱟᱞᱟᱨᱮ ᱟᱞᱚᱯᱮ ᱥᱠᱤᱯᱟ, ᱡᱮᱢᱚᱱ ᱛᱟᱞᱟᱨᱮ ᱡᱚᱛᱚ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱟᱨ ᱢᱩᱪᱟᱹᱫ ᱨᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱡᱟᱦᱟᱸᱭ ᱱᱚᱣᱟ ᱵᱷᱤᱰᱤᱭᱳ ᱨᱮ ᱥᱮ ᱱᱚᱣᱟ ᱪᱮᱱᱮᱞ ᱨᱮ ᱯᱮ ᱱᱟᱣᱟ ᱠᱷᱟᱱ, ᱫᱟᱭᱟ ᱠᱟᱛᱮ ᱪᱮᱱᱮᱞ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧᱟ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚ ᱧᱮᱞ ᱦᱚᱪᱚ ᱫᱟᱲᱮ ᱯᱮ᱾ ᱛᱚ ᱱᱚᱝᱠᱟ ᱱᱚᱣᱟ ᱫᱚ ᱠᱚᱢᱤᱴᱤᱭᱟᱜ ᱥᱴᱮᱡᱽ ᱠᱟᱱᱟ, ᱴᱮᱱᱴ ᱠᱟᱱᱟ, ᱟᱨ ᱱᱚᱰᱮ ᱢᱟᱱᱚᱛᱟᱱ ᱢᱚᱦᱟᱥᱚᱭ ᱠᱚ ᱫᱩᱲᱩᱵ ᱠᱟᱱᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱟᱨᱦᱚᱸ ᱱᱚᱣᱟ BTR ᱨᱮᱱ ᱞᱟᱹᱴᱩ ᱞᱟᱹᱴᱩ ᱢᱚᱦᱟᱥᱚᱭ ᱠᱚᱠᱚ ᱦᱤᱡᱩᱜᱼᱟ ᱟᱨ ᱩᱱᱠᱩ ᱧᱮᱞ ᱦᱚᱪᱚ ᱵᱚᱱᱟ ᱟᱨ ᱩᱱᱠᱩ ᱪᱮᱫ ᱠᱚ ᱠᱚ ᱞᱟᱹᱭ ᱦᱚᱴᱚ ᱵᱚᱱᱟ᱾ ᱟᱨ ᱱᱚᱰᱮ ᱫᱚ ᱢᱤᱫᱴᱮᱱ ᱥᱤᱝᱜᱟᱨ ᱮ ᱦᱮᱡ ᱠᱟᱱᱟ, ᱟᱨ ᱩᱱᱤ ᱟᱭᱟᱜ ᱥᱮᱨᱮᱧ ᱮ ᱟᱸᱡᱚᱢ ᱦᱚᱪᱚᱭᱮᱫ ᱵᱚᱱᱟ ᱚᱱᱠᱟ᱾ ᱠᱚ, ᱱᱚᱛᱮ ᱨᱮ ᱱᱩᱠᱩ ᱢᱤᱫ ᱴᱤᱢ ᱠᱚ ᱯᱷᱮᱰ ᱠᱟᱱᱟ᱾ ᱟᱫᱚ ᱩᱱᱠᱩ ᱥᱚᱸᱜᱮᱧ ᱧᱟᱯᱟᱢ ᱦᱚᱪᱚ ᱵᱚᱱᱟ ᱱᱟᱦᱟᱜ, ᱠᱩᱞᱤ ᱠᱚᱣᱟᱹᱧ ᱚᱠᱟ ᱨᱮᱱ ᱠᱟᱱᱟ ᱠᱚ᱾ ᱟᱫᱚ ᱩᱱᱠᱩᱧ ᱠᱩᱞᱤ ᱠᱚᱣᱟ ᱱᱟᱦᱟᱜ᱾ Hi bro, hello, good evening. Who is your captain? Who is your captain, please? Hi, hello. So, good evening. Good evening. What about you? Tell me something about you. Hindi में बात करेंगे। अच्छा, ठीक है। तो आप कौन सा टीम से हैं? हम अलीपुरद्वार टीम से हैं। अलीपुरद्वार। आपका क्लब का नाम बताइए। अलीपुरद्वार, ये डिस्ट्रिक्ट का टीम से खेल रहे हैं, ड्रीम इलेवन। अच्छा, अच्छा। तो आप अपना खिलाड़ियों को कैसे प्रिपेयर करके लाए हैं आज? ये आज तो फाइनल है, अच्छी टीम है, इसीलिए फाइनल में आए। तो कोशिश करेंगे अच्छे से अच्छा गेम खेलने के लिए, और अगेंस्ट टीम भी अच्छा है, बढ़िया खेल होगा। अच्छा, आपका टारगेट क्या है? मतलब रनर्स अप और चैंपियन? चैंपियन होने के लिए आए हैं, कोशिश तो करेंगे, चैंपियन होके ही जाएंगे, देखते क्या होता है। So thank you. Behalf of my YouTube channel LS Hirla Vlog, I congratulate you and best of luck. Thank you. भैया को सभी ने सब्सक्राइब कर दीजिए। Okay, thank you. So friends, these are the guys who has come from a far way to enjoy this game today here in Haraputa. So will you say something about the game today? बहुत अच्छा लगा गेम देख के आज। फिर से होना चाहिए अगली बार। Thank you. आपका अभी तक तो खेल शुरू हुआ ही नहीं, कौन सा खेल देख के आपको अच्छा लगा? दूसरा कल सेमीफाइनल देख के बहुत अच्छा लगा। अच्छा, अच्छा, ठीक है, ठीक है। आप बताइए। हाँ, आज जो खेल होने वाला है, अभी तक शुरू नहीं हुआ। जब शुरू हो जाएगा तो हम सारे दोस्त लोग आए हुए हैं, घुमाइए आपकी कैमरा। सारे दोस्त लोग आए हुए हैं एंजॉय करने के लिए, हम गेम देखने के लिए तैयार हैं। ठीक है, आप लोग एंजॉय कीजिए। क्या नजारा है, एक बार तालियां। ये आवाज है ग्रैंड फिनाले का। सभी लोग अपने अपने हैंडसेट में फ्लैश ऑन कर लें। शुभ नामे जागे, तव शुभ आशीष मांगे, गाहे तव जय गाथा। जन गण मंगलदायक जय हे भारत भाग्य विधाता। जय हे, जय हे, जय हे। जय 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 हे। हेलो, भारत माता की, भारत माता की। ट्रॉफी और man of the tournament TV mega final match. ᱛᱚ ᱜᱟᱛᱮ ᱠᱚ, ᱧᱮᱞ ᱠᱮᱫ ᱠᱚᱣᱟ ᱵᱚᱱ, ᱢᱤᱫ ᱜᱷᱟᱹᱲᱤ ᱛᱟᱭᱚᱢ ᱠᱷᱟᱱ ᱜᱮ ᱱᱚᱣᱟ ᱠᱷᱮᱞᱟ ᱫᱚ ᱮᱦᱚᱵᱚᱜ ᱠᱟᱱᱟ, ᱜᱨᱮᱱᱰ ᱯᱷᱤᱱᱟᱞᱮ᱾ ᱛᱮᱦᱮᱧ ᱱᱩᱠᱩ ᱵᱟᱱᱟᱨ ᱫᱚᱞ ᱨᱮᱱ ᱠᱚ ᱠᱷᱮᱞᱳᱰᱤᱭᱟᱹ ᱵᱚᱱ ᱧᱮᱞ ᱠᱮᱫ ᱠᱚᱣᱟ᱾ ᱟᱨ ᱢᱤᱫ ᱜᱷᱟᱹᱲᱤ ᱛᱟᱭᱚᱢ ᱠᱷᱟᱱ ᱱᱚᱣᱟ ᱠᱷᱮᱞᱟ ᱫᱚ ᱦᱟᱸᱜ ᱮᱦᱚᱵᱚᱜᱼᱟ᱾ ᱦᱟᱸᱜ ᱵᱟᱱᱟᱨ ᱫᱚᱞ ᱜᱮ ᱵᱮᱝᱜᱚᱞ ᱨᱮᱱ ᱠᱟᱱᱟ ᱠᱚ᱾ ᱧᱮᱞᱚᱜ ᱠᱟᱱ ᱜᱮᱭᱟ ᱚᱠᱚᱭ ᱫᱚᱞ ᱠᱚ ᱡᱤᱛᱟᱹᱣ ᱠᱟᱱᱟ, ᱧᱮᱞ ᱟᱵᱚᱱ᱾ फाइनल में आए हैं। बप्पू दा के बारे में बताइए। कल उन्होंने अनफॉर्चुनेट मैच को गंवा दिया था सेमीफाइनल मैच में, लेकिन उनका इंडिविजुअल स्कोर 45 रहा था। तो अपने हस्बैंड के बारे में बताइए, कैसा लगता है उनको खेलते हुए? क्या आप अप्रिशिएट करते हैं या आपको बुरा लगता है उनको खेलते हुए? जी, नमस्ते। नहीं, वो खेलते हैं, मुझे बहुत अच्छा लगता है, मैं बहुत प्राउड फील करती हूँ कि मैं उसकी वाइफ हूँ। लेकिन कल वो हार गए तो बहुत बुरा लगा मुझे देखकर। लेकिन आज जो फाइनल में खेल रहे हैं, उनको मेरी तरफ से बहुत बहुत बधाई कि वो कोशिश करें कि वो उनका बेस्ट दे यहाँ पे, क्योंकि ये मेगा फाइनल है, तो उनको उसी तरफ से खेलना चाहिए। मेरी तरफ से उन सबको, सबके लिए मतलब बेस्ट ऑफ लक। और जितनी भी गाड़ी है पार्किंग में रखें। और इस बार चंदन लगा। हवाई फायर से किया सोनू का बल्ला। माशाअल्लाह, महीना शुरू हुआ है रमजान। श्रीरामपुर। और ये लंबी बॉल के अभी रन लेके है। सोनू को ध्वस्त कर दिया है यहाँ पर। छक्का लगाया था लेकिन बल्ले। प्लाजा। झटके ने परेशानी की सबब पैदा किया है बल्लेबाज सी टीम के लिए। दूसरा बड़ा शिकार। ये डिफेंडिंग चैंपियन की बल्लेबाजी आज दुरुस्त नहीं हुई है। और इस बार नौलास बॉल में वन बाउंस के साथ एक चौका मिलेगा। চূড়ান্ত খেলত তেওঁ উপস্থিত হৈ আমাক উৎসাহ যোগাবলৈ। অলপ পিছত তেওঁ এখন খেলত অংশগ্ৰহণ কৰিব। সজল কুমাৰ সিংহ ডাঙৰীয়া, 503 নম্বৰ শ্ৰীৰামপুৰ পৰিষদীয় সমষ্টি। ধন্যবাদ জ্ঞাপন কৰিছোঁ সজল দা। এতিয়া আমাৰ ᱟᱹᱰᱤ ᱜᱟᱫᱮᱞ ᱜᱮ ᱜᱚᱴᱟ ᱯᱷᱤᱞᱰ ᱵᱮᱲᱦᱟᱭ ᱛᱮᱠᱚ ᱡᱟᱣᱨᱟ ᱟᱠᱟᱱᱟ᱾ ᱟᱨ ᱱᱚᱣᱟ ᱫᱚ ᱜᱚᱜᱚ ᱠᱚᱣᱟᱜ ᱴᱷᱟᱹᱭ ᱠᱟᱱᱟ᱾ ᱟᱨ ᱜᱚᱜᱚ ᱠᱚ ᱱᱚᱜᱼᱚ ᱱᱚᱝᱠᱟ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱛᱮᱦᱮᱧᱟᱜ ᱱᱚᱣᱟ ᱛᱟᱞᱟ ᱧᱤᱫᱟᱹ ᱚᱠᱛᱮ ᱨᱮᱦᱚᱸ ᱛᱮᱦᱮᱧ ᱱᱚᱣᱟ ᱠᱨᱤᱠᱮᱴ ᱠᱷᱮᱞᱟ ᱧᱮᱧᱮᱞ ᱠᱚ ᱦᱮᱡ ᱟᱠᱟᱱᱟ᱾ ᱱᱚᱜᱼᱚ ᱱᱚᱝᱠᱟ᱾ ᱛᱚ, ᱱᱚᱝᱠᱟ ᱜᱟᱛᱮ ᱠᱚ, ᱛᱮᱦᱮᱧᱟᱜ ᱱᱚᱣᱟ MSD International Cricket Champion Trophy ᱧᱮᱞ ᱞᱟᱹᱜᱤᱫ ᱛᱮ ᱱᱚᱜᱼᱚ ᱱᱚᱝᱠᱟ ᱜᱚᱜᱚ ᱠᱚᱦᱚᱸ ᱟᱹᱰᱤ ᱜᱟᱫᱮᱞ ᱜᱮᱠᱚ ᱡᱟᱣᱨᱟ ᱟᱠᱟᱱᱟ᱾ ᱟᱨ ᱦᱟᱱᱛᱮᱧ ᱧᱮᱞ ᱦᱚᱪᱚ ᱵᱚᱱᱟ, ᱦᱟᱱᱟ ᱵᱮᱲᱦᱟᱭ ᱛᱮᱫᱚ ᱵᱟᱵᱟ ᱠᱚᱣᱟᱜ ᱡᱟᱭᱜᱟ ᱠᱟᱱᱟ᱾ ᱯᱮᱲᱟ ᱠᱚ, ᱢᱟᱥᱮ ᱞᱟᱹᱭ ᱛᱟᱵᱚᱱ ᱢᱮ, ᱚᱠᱟ ᱠᱷᱚᱱ ᱮᱢ ᱦᱮᱡ ᱟᱠᱟᱱᱟ ᱟᱢ ᱫᱚ? ᱚᱠᱟ ᱠᱷᱚᱱ ᱮᱢ ᱦᱮᱡ ᱟᱠᱟᱱᱟ? ᱨᱟᱥᱴᱮᱠᱯᱩᱨ ᱠᱷᱚᱱ᱾ ᱨᱟᱥᱴᱮᱠᱯᱩᱨ᱾ ᱛᱚᱵᱮ ᱱᱩᱠᱩ ᱵᱟᱨ ᱫᱚᱞ ᱠᱚ ᱠᱷᱮᱞᱟ ᱠᱟᱱ, ᱱᱩᱠᱩ ᱫᱚ ᱚᱠᱟ ᱠᱚᱨᱮᱱ ᱠᱟᱱᱟ ᱠᱚ? ᱟᱞᱤᱯᱩᱨ ᱫᱩᱣᱟᱨ ᱟᱨ ᱥᱤᱞᱤᱜᱩᱲᱤ᱾ ᱚᱠᱚᱭᱟᱜ ᱫᱚᱞᱮᱢ ᱥᱟᱯᱳᱨᱴ ᱠᱚᱣᱟ? ᱳᱭ, ᱥᱤᱞᱤᱜᱩᱲᱤ᱾ ᱟᱨ ᱵᱷᱟᱜᱮᱭᱟ᱾ ᱛᱚ, ᱛᱤᱦᱤᱧ ᱱᱚᱣᱟ ᱠᱷᱮᱞᱟ ᱨᱮ ᱱᱩᱠᱩ ᱵᱟᱨ ᱫᱚᱞ ᱠᱚ ᱠᱷᱮᱞᱟ ᱠᱟᱱ, ᱯᱷᱟᱭᱱᱟᱞ ᱨᱟᱣᱩᱱᱰ ᱠᱟᱱᱟ, ᱟᱫᱚ ᱚᱠᱚᱭᱴᱟᱜ ᱫᱚᱞᱮᱢ ᱥᱟᱯᱳᱨᱴ ᱠᱚᱣᱟ? ᱟᱹᱰᱤᱴᱟ ᱵᱟᱝ, ᱟᱹᱰᱤᱴᱟ, ᱟᱹᱰᱤᱴᱟ᱾ ᱤᱧ ᱥᱤᱞᱤᱜᱩᱲᱤ᱾ ᱤᱱᱠᱟ ᱛᱮᱜᱮ ᱩᱱᱠᱩ ᱟᱹᱰᱤ ᱢᱚᱡᱽ ᱠᱚ ᱮᱱᱮᱡᱚᱜᱼᱟ ᱚᱱᱟᱛᱮ᱾ So, bro, where from you? I am from Gossaigaon. Gossaigaon. What's your name? My name is Shamim Akhtar. So, one of our local player play for Alipur. So I support Alipur. Okay. So, thank you. Nice to meet you. So, ᱚᱱᱠᱟ ᱜᱟᱛᱮ ᱠᱚ ᱟᱹᱰᱤ ᱫᱩᱢᱠᱟᱹ ᱨᱮᱜᱮ ᱠᱚ ᱡᱟᱣᱨᱟ ᱟᱠᱟᱱᱟ᱾ ᱟᱹᱰᱤ ᱢᱟᱥᱮ ᱢᱟᱥᱮ ᱟᱢ ᱞᱟᱹᱭ ᱛᱟᱵᱚᱱ ᱢᱮ, ᱚᱠᱚᱭᱴᱟᱜ ᱴᱤᱢ ᱥᱟᱯᱳᱨᱴ ᱠᱟᱜ ᱠᱚᱣᱟ? ᱥᱤᱞᱤᱜᱩᱲᱤ, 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 ᱥᱤᱞᱤᱜᱩᱲᱤ ᱠᱚ ᱡᱤᱛᱟ, ᱦᱮᱸ᱾ ᱛᱚ ᱵᱚᱭᱦᱟ, ᱚᱠᱟ ᱠᱷᱚᱱ ᱦᱮᱡ ᱠᱟᱱᱟ ᱟᱢ ᱫᱚ? ᱮᱠᱫᱚᱢ ᱟᱹᱰᱤ ᱡᱷᱟᱹᱞ᱾ ᱟᱹᱰᱤ ᱡᱷᱟᱹᱞ᱾ ᱟᱹᱰᱤ ᱡᱷᱟᱹᱞ ᱠᱷᱚᱱ? ᱦᱮᱸ᱾ ᱚᱠᱟᱴᱟᱜ ᱟᱹᱰᱤ ᱡᱷᱟᱹᱞ ᱫᱚ? ᱮᱠᱫᱚᱢ ᱦᱟᱱᱟ ᱵᱟᱣᱱᱟᱹᱭ᱾ ᱵᱟᱣᱱᱟᱹᱭ? ᱦᱮᱸ, ᱵᱤᱨ ᱟᱹᱲᱤ᱾ ᱵᱤᱨ ᱟᱹᱲᱤ ᱠᱷᱚᱱ? ᱦᱮᱸ, ᱵᱤᱨ ᱟᱹᱲᱤ᱾ ᱛᱚ ᱛᱮᱦᱮᱧᱟᱜ ᱱᱚᱣᱟ ᱠᱨᱤᱠᱮᱴ ᱠᱷᱮᱞᱟ ᱧᱮᱞ ᱠᱟᱛᱮ ᱪᱮᱫ ᱞᱮᱠᱟᱢ ᱟᱹᱭᱠᱟᱹᱣ ᱫᱟ? ᱮᱠᱫᱚᱢ ᱟᱹᱰᱤ ᱢᱚᱡᱽ, ᱮᱵᱚᱝ ᱛᱟᱹᱯᱤᱥ ᱜᱮ ᱪᱟᱞᱟᱜ ᱠᱟᱱᱟ᱾ ᱟᱞᱮ ᱢᱟ ᱧᱮᱞ ᱨᱮᱢᱟ ᱮᱠᱫᱚᱢ ᱢᱟᱡᱟ ᱜᱮᱞᱮ ᱵᱩᱡᱷᱟᱹᱣ ᱫᱟ ᱛᱚ᱾ ᱟᱫᱚ ᱚᱠᱟ ᱥᱮᱫ ᱡᱤᱛᱟᱹᱜ ᱨᱮᱭᱟᱜ? ᱤᱧ ᱫᱚ ᱫᱮᱱᱮ ᱵᱟᱱᱟᱨ, ᱫᱮᱱᱮ ᱵᱟᱱᱟᱨ ᱜᱤᱧ ᱟᱹᱭᱠᱟᱹᱣ ᱫᱟ ᱮᱱᱛᱮ᱾ ᱵᱟᱝ, ᱢᱤᱫ ᱥᱮᱫ ᱮᱠᱫᱚᱢ ᱥᱟᱯᱳᱨᱴ ᱞᱮᱠᱟ ᱫᱚ ᱥᱤᱞᱤᱜᱩᱲᱤ ᱥᱮᱫ ᱜᱮ ᱢᱮᱱᱟᱜ ᱞᱮᱭᱟ ᱟᱞᱮ ᱦᱚᱸ᱾ ᱥᱤᱞᱤᱜᱩᱲᱤ ᱥᱮᱫ ᱢᱟᱱᱮ ᱱᱩᱭᱟᱜ ᱱᱟᱹᱭᱦᱟᱹᱨ ᱢᱮᱱᱟᱜᱼᱟ ᱛᱚ, ᱚᱱᱟ ᱛᱮᱜᱮ ᱚᱱᱛᱮ ᱜᱮ ᱥᱟᱯᱳᱨᱴ ᱠᱚᱣᱟ ᱱᱩᱭ ᱫᱚ᱾ কোন টিমের সাপোর্টার আপনারা? শিলিগুড়ি। আচ্ছা, কোন দলের সাপোর্টার? আলিপুর। ᱟᱪᱪᱷᱟ᱾ ᱟᱨ ᱱᱚᱜᱼᱚ ᱱᱚᱝᱠᱟ ᱱᱤᱛ ᱫᱷᱟᱹᱵᱤᱡ ᱛᱮ ᱟᱹᱰᱤ ᱞᱩᱪᱩᱨ ᱞᱩᱪᱩᱨ ᱜᱮ ᱱᱤᱛ ᱫᱷᱟᱹᱵᱤᱡ ᱛᱮ ᱦᱚᱲ ᱢᱮᱱᱟᱜ ᱠᱚᱣᱟ᱾ ᱛᱚ ᱢᱟᱦᱟᱥᱚᱭ, ᱢᱟᱥᱮ ᱞᱟᱹᱭ ᱛᱟᱵᱚᱱ ᱢᱮ, ᱛᱮᱦᱮᱧᱟᱜ ᱱᱚᱰᱮ ᱯᱟᱨᱴᱤᱥᱤᱯᱮᱴ ᱠᱟᱛᱮ ᱪᱮᱫ ᱞᱮᱠᱟᱢ ᱟᱹᱭᱠᱟᱹᱣ ᱫᱟ ᱛᱮᱦᱮᱧ ᱱᱚᱣᱟ ᱜᱨᱮᱱᱰ ᱯᱷᱤᱱᱟᱞᱮ ᱠᱨᱤᱠᱮᱴ ᱧᱮᱞ ᱠᱟᱛᱮ? ᱟᱹᱰᱤ ᱢᱚᱡᱽ ᱟᱹᱭᱠᱟᱹᱜ ᱠᱟᱱᱟ᱾ ᱟᱪᱪᱷᱟ᱾ ᱥᱟᱹᱨᱤᱜᱮ ᱟᱹᱰᱤ ᱢᱚᱡᱽ ᱜᱮ ᱱᱚᱣᱟ, ᱢᱟᱱᱮ, ᱟᱵᱚ ᱱᱚᱣᱟ ᱡᱟᱭᱜᱟ ᱨᱮ, ᱥᱤᱨᱟᱢᱯᱩᱨ ᱞᱮᱠᱟᱱ ᱡᱟᱭᱜᱟ ᱨᱮ ᱱᱚᱣᱟ ᱨᱮᱱᱟᱜ ᱠᱷᱮᱞᱟ ᱦᱩᱭ ᱠᱟᱛᱮ ᱠᱷᱮᱞᱳᱰᱤᱭᱟᱹ ᱠᱚ, ᱢᱚᱡᱽ ᱢᱚᱡᱽ ᱠᱷᱮᱞᱳᱰᱤᱭᱟᱹ ᱠᱚ ᱦᱮᱡ ᱠᱟᱱᱟ, ᱟᱹᱰᱤ ᱢᱚᱡᱽ ᱠᱷᱮᱞᱟ ᱦᱩᱭ ᱠᱟᱱᱟ᱾ ᱟᱨ ᱱᱚᱣᱟ कर रहे हैं अरूप देव, गेंदबाजी करने आ रहे हैं अरुण गुप्ता। ᱠᱨᱤᱛᱤᱢ ᱨᱚᱥᱱᱤ ᱨᱮ ᱚᱠᱟᱴᱟᱜ ᱠᱷᱮᱞᱟ ᱦᱩᱭᱩᱜ ᱠᱟᱱᱟ, ᱟᱹᱰᱤ ᱢᱚᱡᱽ, ᱠᱟᱵᱤᱞᱮ ᱛᱟᱨᱤᱯ ᱦᱩᱭᱩᱜ ᱠᱟᱱᱟ᱾ ᱟᱨ ᱠᱷᱮᱞᱟ, ᱠᱚᱲᱟ ᱠᱚ ᱢᱚᱡᱽ ᱠᱚ ᱠᱷᱮᱞᱟᱭᱮᱫᱟ᱾ ᱟᱨᱚ ᱛᱟᱭᱚᱢ ᱫᱟᱨᱟᱢ ᱨᱮᱭᱟᱜ ᱟᱨᱦᱚᱸ ᱠᱚᱵᱚᱱ ᱦᱩᱫᱤᱥ ᱤᱫᱤᱭᱟ, ᱡᱮᱢᱚᱱ ᱟᱨᱦᱚᱸ ᱢᱚᱡᱽ ᱠᱚ ᱠᱷᱮᱞᱟᱭ᱾ ᱟᱨᱦᱚᱸ ᱢᱚᱡᱽ ᱢᱚᱡᱽ ᱟᱵᱚᱨᱮᱱ ᱦᱚᱲ ᱦᱚᱯᱚᱱ ᱠᱚ ᱟᱨᱦᱚᱸ ᱡᱮᱢᱚᱱ ᱱᱚᱝᱠᱟᱱᱟᱜ ᱠᱷᱮᱞᱟ ᱨᱮ ᱟᱨᱦᱚᱸ ᱠᱚ ᱪᱟᱱᱥ ᱠᱚ ᱧᱟᱢ᱾ ᱟᱨ ᱤᱧᱟᱹᱜ ᱫᱚ ᱦᱤᱡᱩᱜ ᱚᱠᱟᱴᱟᱜ ᱱᱚᱣᱟ ᱴᱩᱨᱱᱟᱢᱮᱱᱴ ᱦᱩᱭᱩᱜ ᱡᱮ ᱟᱵᱚ ᱦᱚᱲ ᱠᱚ ᱦᱚᱸ ᱢᱤᱫᱴᱮᱱ ᱴᱤᱢ ᱵᱚᱱ ᱫᱚᱦᱚᱭ ᱨᱮᱭᱟᱜ ᱠᱚᱢᱤᱴᱤ ᱥᱮᱫ ᱜᱮ ᱜᱟᱞᱢᱟᱨᱟᱣ ᱨᱮᱭᱟᱜ ᱦᱟᱸᱜ ᱤᱧ ᱜᱟᱞᱢᱟᱨᱟᱣ ᱤᱧ ᱫᱚᱦᱚᱭᱟ, ᱴᱷᱤᱠ ᱜᱮᱭᱟ? ᱱᱚᱜᱼᱚᱭ 2 ᱵᱚᱪᱷᱚᱨ ᱦᱩᱭᱱᱟ ᱱᱚᱣᱟ ᱠᱷᱮᱞᱟ, ᱛᱚᱵᱮ ᱛᱤᱦᱤᱧ ᱱᱚᱣᱟ ᱥᱮᱠᱮᱱᱰ ᱤᱭᱟᱨ ᱨᱮᱦᱚᱸ ᱵᱚᱞᱮ, ᱢᱟᱱᱮ, ᱟᱵᱚ ᱦᱚᱲᱟᱜ ᱴᱤᱢ ᱫᱚ ᱵᱟᱝ ᱧᱮᱞ ᱞᱮᱱᱟ ᱱᱚᱣᱟ ᱠᱷᱮᱞᱟ ᱨᱮ, ᱪᱮᱫᱟᱜ? ᱚᱱᱟᱜᱮ, ᱱᱚᱣᱟ ᱨᱮᱱ ᱫᱚ ᱟᱵᱚᱨᱮᱱ ᱯᱨᱮᱥᱤᱰᱮᱱᱴ ᱢᱮᱱᱟᱜ ᱠᱚᱣᱟ, ᱯᱨᱮᱥᱤᱰᱮᱱᱴ ᱢᱮᱱᱟᱭᱟ, ᱦᱚᱲ ᱦᱚᱸ ᱦᱚᱲ ᱠᱟᱱ ᱜᱮᱭᱟᱭ, ᱵᱷᱟᱭᱤᱥ ᱯᱨᱮᱥᱤᱰᱮᱱᱴ, ᱩᱱᱠᱤᱱ ᱥᱚᱸᱜᱮ ᱛᱷᱚᱲᱟ ᱜᱟᱱ ᱫᱩᱯᱲᱩᱵ ᱟᱵᱚᱱ, ᱟᱢ, ᱤᱧ, ᱟᱵᱚ ᱵᱚᱱ ᱫᱩᱲᱩᱵᱚᱜᱼᱟ, ᱛᱷᱚᱲᱟ ᱵᱚᱱ ᱜᱟᱞᱢᱟᱨᱟᱣ ᱧᱚᱜᱟ, ᱟᱵᱚ ᱵᱚᱱ ᱟᱹᱜᱩ ᱠᱚᱣᱟ᱾ ᱢᱤᱫᱴᱮᱱ ᱦᱚᱲ ᱴᱤᱢ ᱦᱚᱸ ᱡᱮᱢᱚᱱ ᱢᱤᱫᱴᱮᱱ ᱛᱟᱦᱮᱱ ᱛᱟᱵᱚᱱ, ᱡᱤᱛᱟᱹᱣ ᱦᱟᱨᱟᱣ ᱫᱚ ᱛᱟᱦᱮᱱ ᱜᱮᱭᱟ, ᱢᱮᱱᱠᱷᱟᱱ ᱦᱚᱲ ᱦᱚᱯᱚᱱ ᱨᱮᱭᱟᱜ ᱢᱤᱫᱴᱮᱱ ᱨᱟᱠᱟᱵ ᱨᱮᱭᱟᱜ ᱢᱤᱫᱴᱮᱱ ᱡᱟᱹᱨᱩᱲ ᱢᱮᱱᱟᱜᱼᱟ᱾ ᱟᱨ ᱚᱱᱟ ᱠᱟᱨᱚᱱ ᱛᱮ ᱢᱚᱡᱽ ᱴᱤᱢ ᱫᱟᱨᱟᱭ ᱠᱟᱱ ᱫᱤᱱ ᱨᱮ ᱢᱚᱡᱽ ᱴᱤᱢ ᱵᱚᱱ ᱵᱮᱱᱟᱣᱟ, ᱴᱷᱤᱠ ᱜᱮᱭᱟ? ᱛᱚ ᱴᱷᱤᱠ ᱜᱮᱭᱟ, ᱟᱭᱢᱟ ᱥᱟᱨᱦᱟᱣ ᱛᱟᱦᱮᱸᱭᱮᱱᱟ᱾ ᱴᱷᱤᱠ ᱜᱮᱭᱟ᱾ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ᱾ ᱦᱮᱸ, ᱴᱷᱤᱠ ᱜᱮᱭᱟ᱾ ᱛᱚ ᱜᱟᱛᱮ ᱠᱚ, ᱱᱚᱣᱟ ᱜᱨᱮᱱᱰ ᱯᱷᱤᱱᱟᱞᱮ ᱠᱷᱮᱞᱟ ᱨᱮ ᱥᱤᱞᱤᱜᱩᱲᱤ ᱠᱚ ᱡᱤᱛᱟᱹᱣ ᱮᱱᱟ᱾ अवार्ड सेरेमनी की तरफ, प्रेजेंटेशन एरिया की तरफ। सभी को नमस्कार। बहुत ही एक रोमांचक फाइनल मैच था बिटवीन सिलीगुड़ी एंड न्यू अलीपुरद्वार। और हमारे जो जीते हुए टीम, उसको हमारे ओर से कॉन्ग्रेचुलेट करते हैं, हमारे सरकार के ओर से कॉन्ग्रेचुलेट करते हैं। और जो रनर्स अप है, उन लोगों को भी हम लोग मोटिवेट करते हैं कि you can do better next time. So आप लोगों के लिए बेस्ट विशेस रहा हमारी तरफ से। विश करते हैं कि अगले बार आप लोग अपना धमाका दिखाएंगे। और हमारे संजीव मुर्मू जी हैं, जो कि बहुत ही एक एक्टिव रोल उन्होंने प्ले किया ये सक्षम बनाने के लिए टूर्नामेंट को, और उसके साथ जुड़े हुए हर एक टीम मेंबर्स को तहे दिल से धन्यवाद। Thank you so much. Sir. ᱱᱚᱢᱚᱥᱠᱟᱨ, ᱟᱥᱥᱟᱞᱟᱢᱩ ᱟᱞᱟᱭᱠᱩᱢ, ᱡᱚᱛᱚ ᱠᱚ ᱡᱚᱦᱟᱨ᱾ ᱛᱚ MS Dhoni, MSD जो इंटरनेशनल चैंपियन ट्रॉफी अभी 27 से इतना दिन तक ये एरिया में इतना रोशन लाया, तो मैं आज सोच रहा था, क्योंकि यहाँ से गुजरने से इतना बाइक, इतना आदमी होता है, तो बहुत ही मज़ा आ रहा था। नेक्स्ट में फिर मैं इतना ही चाहता हूँ, इस बार जो खेल में जो लास्ट टाइम बोंगाईगांव और सिलीगुड़ी का जो मैच हुआ था फाइनल, और इस बार पहले शुरुआत हुआ था, मैं चाहता हूँ ये शुरुआत आप लोग दोनों टीम फिर आइए, नेक्स्ट में शुरुआत आप दोनों से करेंगे। इतना ही बोल के मैं मेरा छोटा सा स्पीच मैं यही ख़त्म करता हूँ। धन्यवाद, thank you. बहुत बहुत आभार sir. Game Changer Award presented by Hobbed English Medium School. So award goes to Siraj Ali from Alipurduar. ये हब इंग्लिश एकेडमी से दिया जा रहा है गेम चेंजर award. Player of the match donate किया है। अभी नहीं सुन सकते क्योंकि रिवार्ड मिल रहा है बड़ा इन्हें। मुन्ना। जी, और कैश प्राइज मनी 1,07,777। तालियां होना चाहिए।